ᱛᱮᱦᱮᱧᱟᱜ ᱠᱞᱟᱥ ᱨᱮᱫᱚ ᱪᱚᱞᱚ ᱠᱤᱪᱷᱩ ᱤᱝᱞᱤᱥ ᱴᱟᱨᱢᱥ ᱨᱮᱱᱟᱜ ᱥᱟᱱᱛᱟᱞᱤ ᱣᱟᱨᱰ ᱪᱮᱫ ᱠᱚ ᱦᱩᱭ ᱫᱟᱲᱮᱭᱟᱜᱼᱟ ᱥᱮ ᱚᱱᱟ ᱥᱟᱱᱛᱟᱞᱤ ᱣᱟᱨᱰ ᱜᱮ ᱤᱝᱞᱤᱥ ᱛᱮ ᱪᱮᱫ ᱠᱚ ᱢᱮᱱᱫᱟ, ᱚᱱᱟ ᱜᱮᱵᱚᱱ ᱪᱮᱫ ᱞᱮᱜᱮ᱾ ᱯᱳᱭᱞᱳ ᱣᱟᱨᱰᱥ ᱵᱚᱱ ᱧᱮᱞ ᱞᱮᱜᱮ, splinter of wood. Splinter wood ᱢᱟᱱᱮ ᱫᱚ ᱦᱩᱭᱩᱜ ᱠᱟᱱᱟ ᱡᱚᱠᱷᱚᱱ ᱥᱟᱯᱳᱡᱽ ᱠᱟᱹᱢᱤ ᱠᱟᱱᱟ ᱵᱚᱱ ᱥᱟᱦᱟᱱ ᱟᱛᱮ, ᱡᱟᱦᱟᱱᱟᱜ ᱠᱤᱪᱷᱩ ᱟᱛᱮ, ᱢᱤᱱᱥ ᱴᱨᱤ ᱨᱤᱞᱮᱴᱮᱰ, ᱣᱩᱰ ᱨᱤᱞᱮᱴᱮᱰ ᱠᱟᱹᱢᱤ ᱦᱩᱭᱩᱜ ᱠᱟᱱᱟ, ᱟᱨ ᱩᱱ ᱥᱚᱢᱚᱭ ᱟᱜᱟᱨ ᱪᱷᱳᱴᱟ ᱥᱟ ᱵᱷᱤ ᱢᱤᱫᱴᱟᱝ ᱟᱹᱰᱤ ᱦᱩᱰᱤᱧ ᱦᱩᱰᱤᱧ ᱜᱮ ᱡᱟᱦᱟᱱᱟᱜ ᱡᱤᱱᱤᱥ ᱱᱚᱣᱟ ᱯᱷᱤᱝᱜᱟᱨ ᱨᱮ ᱥᱮ ᱩᱝᱞᱤ ᱨᱮ, ᱠᱟᱹᱴᱩᱵ ᱨᱮ ᱵᱚᱞᱚᱭᱮᱱᱟ, ᱩᱱ ᱥᱚᱢᱚᱭ ᱪᱮᱫ ᱵᱚᱱ ᱢᱮᱱᱟ? ᱩᱱ ᱥᱚᱢᱚᱭ ᱚᱱᱟ ᱠᱟᱹᱴᱤᱡ ᱠᱟᱹᱴᱤᱡᱟᱜ ᱡᱟᱦᱟᱸ ᱥᱯᱞᱤᱱᱴᱟᱨ, ᱩᱱ ᱫᱚ ᱚᱱᱟ ᱠᱚ ᱢᱮᱱᱟ ᱥᱟᱨᱞᱟ᱾ ᱳᱠᱮ, ᱟᱹᱰᱤ ᱵᱚᱱ ᱵᱟᱰᱟᱭᱟ ᱡᱮ ᱥᱟᱦᱟᱱ ᱢᱤᱫᱴᱟᱝ ᱥᱴᱮᱡᱽ ᱠᱟᱱᱟ, ᱥᱟᱦᱟᱱ ᱫᱮᱱ ᱠᱟᱰᱮᱡ ᱢᱤᱫᱴᱟᱝ ᱡᱤᱱᱤᱥ ᱠᱟᱱᱟ, ᱵᱟᱴ ᱥᱟᱨᱞᱟ ᱦᱩᱭᱩᱜ ᱠᱟᱱᱟ ᱡᱟᱦᱟᱸ ᱫᱚ ᱚᱱᱟ ᱠᱟᱹᱴᱩᱵ ᱠᱚᱨᱮ ᱵᱚᱞᱚᱱᱟ ᱮᱠᱫᱚᱢ ᱢᱟᱭᱱᱤᱭᱩᱴᱞᱤ, ᱡᱟᱦᱟᱸ ᱫᱚ ᱥᱯᱞᱤᱱᱴᱟᱨ ᱠᱟᱱᱟ᱾ ᱛᱚ ᱚᱱᱟ ᱥᱯᱞᱤᱱᱴᱟᱨ ᱫᱚ ᱥᱟᱱᱛᱟᱞᱤ ᱛᱮᱠᱚ ᱢᱮᱱᱟ ᱥᱟᱨᱞᱟ᱾ ᱵᱷᱩᱞ ᱠᱟᱛᱮ ᱟᱞᱚᱵᱚᱱ ᱢᱮᱱᱢᱟ ᱠᱟᱰᱮᱡ ᱵᱚᱞᱚ ᱟᱠᱟᱱᱟ, ᱠᱟᱰᱮᱡ ᱫᱚ ᱵᱟᱝ ᱵᱚᱞᱚᱱᱟ ᱠᱟᱹᱴᱩᱵ ᱨᱮ, ᱚᱱᱟ ᱫᱚ ᱥᱟᱨᱞᱟᱜ ᱠᱟᱱᱟ᱾ ᱱᱮᱠᱥᱴ ᱣᱟᱨᱰ ᱫᱚ ᱦᱩᱭᱩᱜ ᱠᱟᱱᱟ, ᱟᱹᱰᱤ ᱫᱤᱥᱚᱢ ᱠᱚᱨᱮ ᱵᱚᱱ ᱪᱟᱞᱟᱜ ᱜᱮᱭᱟ, ᱫᱤᱥᱚᱢ ᱠᱚᱨᱮ ᱫᱚ ᱥᱟᱠᱟᱢ ᱛᱮ ᱯᱟᱛᱲᱟ ᱠᱚ ᱵᱮᱱᱟᱣᱟ᱾ ᱯᱟᱛᱲᱟᱢ ᱫᱚ ᱦᱩᱭᱩᱜ ᱠᱟᱱᱟ ᱡᱟᱦᱟᱸ ᱯᱷᱩᱞᱞᱤ ᱢᱤᱫᱴᱟᱝ ᱨᱟᱣᱩᱱᱰ ᱥᱮᱯ ᱠᱟᱛᱮ ᱡᱟᱦᱟᱸ ᱦᱩᱭᱩᱜ ᱠᱟᱱᱟ, ᱟᱹᱰᱤ ᱜᱟᱱ ᱥᱟᱠᱟᱢ ᱟᱛᱮ ᱛᱮᱭᱟᱨᱚᱜ ᱠᱟᱱᱟ, ᱡᱟᱦᱟᱸ ᱨᱮᱫᱚ ᱫᱟᱠᱟ ᱱᱚᱣᱟ ᱠᱚᱵᱚᱱ ᱡᱚᱢ ᱮᱫᱟ᱾ ᱛᱚ ᱚᱱᱟ ᱫᱚ ᱢᱤᱫᱴᱟᱝ ᱴᱟᱭᱤᱢ ᱴᱮᱠᱤᱝ ᱟᱨ ᱢᱤᱫᱴᱟᱝ ᱢᱟᱨᱟᱝ ᱡᱤᱱᱤᱥ ᱠᱟᱱᱟ᱾ ᱛᱚ ᱥᱟᱯᱳᱡᱽ ᱴᱟᱭᱤᱢ ᱠᱚᱢ ᱜᱮᱭᱟ, ᱵᱟᱴ ᱥᱟᱠᱟᱢ ᱟᱛᱮ ᱡᱟᱦᱟᱱᱟᱜ ᱠᱤᱪᱷᱩ ᱵᱮᱱᱟᱣ ᱦᱩᱭᱩᱜᱼᱟ ᱟᱹᱰᱤ ᱞᱚᱜᱚᱱ ᱜᱮ, ᱵᱟᱨᱭᱟ ᱯᱮᱭᱟ ᱥᱟᱠᱟᱢ ᱛᱮᱜᱮ ᱡᱟᱥᱴ ᱯᱟᱹᱴᱤ ᱢᱤᱫ ᱠᱟᱛᱮ ᱡᱟᱦᱟᱸ ᱢᱤᱫᱴᱟᱝ ᱥᱢᱚᱞ ᱯᱞᱮᱴ ᱞᱮᱠᱟᱱᱟᱜ ᱡᱤᱱᱤᱥ ᱵᱮᱱᱟᱜ ᱠᱟᱱᱟ, ᱢᱟᱨᱟᱝ ᱩᱛᱟᱹᱨ ᱫᱚ ᱵᱟᱝ, ᱠᱟᱹᱴᱤᱡ ᱥᱢᱚᱞ ᱥᱟᱭᱤᱡᱟᱜ, ᱠᱟᱹᱴᱤᱡ ᱠᱷᱟᱴᱚ ᱢᱟᱪᱷᱟ ᱦᱩᱰᱤᱧ ᱥᱟᱭᱤᱡᱟᱜ᱾ ᱛᱚ ᱚᱱᱟ ᱫᱚ ᱩᱱ ᱫᱚᱠᱚ ᱢᱮᱱᱟ ᱥᱟᱨᱛᱟᱞ᱾ ᱢᱟᱥᱮ ᱥᱟᱨᱛᱟᱞ ᱵᱮᱱᱟᱣ ᱢᱮ, ᱞᱚᱜᱚᱱ ᱞᱚᱜᱚᱱ ᱥᱟᱨᱛᱟᱞ ᱵᱮᱱᱟᱣᱟᱹᱧ ᱢᱮ, ᱯᱟᱹᱴᱤᱭᱟᱹᱧ ᱢᱮ᱾ ᱳᱠᱮ, ᱵᱮᱱᱟᱣ ᱢᱤᱱᱥ ᱯᱟᱹᱴᱤᱭᱟᱹᱧ ᱢᱮ᱾ ᱛᱚ ᱥᱟᱨᱛᱟᱞ is a small leaf plate, ᱥᱟᱠᱟᱢ ᱨᱮᱱᱟᱜ ᱜᱮ ᱯᱞᱮᱴ ᱠᱟᱱᱟ᱾ ᱛᱚ ᱚᱱᱟ ᱫᱚ ᱥᱢᱚᱞ ᱥᱟᱭᱤᱡᱽ ᱫᱚ ᱦᱩᱭᱩᱜ ᱠᱟᱱᱟ ᱥᱟᱨᱛᱟᱞ᱾ ᱱᱮᱠᱥᱴ ᱫᱚ ᱦᱩᱭᱩᱜ ᱠᱟᱱᱟ, ᱢᱚᱢᱤ, ᱤᱧ ᱴᱷᱮᱱ ᱧᱮᱞ ᱯᱮ, I have almost a ripe mango, almost ripe mango. Almost ᱢᱟᱱᱮ ᱱᱤᱛ ᱫᱚ ᱟᱣᱨᱤ ᱵᱤᱞᱤᱜᱼᱟ᱾ ᱳᱠᱮ, ᱟᱨ ᱵᱮᱨᱮᱞ ᱦᱚᱸ ᱵᱟᱝ ᱵᱮᱨᱮᱞᱟ᱾ ᱵᱮᱨᱮᱞ ᱛᱟᱭᱱᱚᱢ ᱡᱟᱦᱟᱸ ᱠᱟᱸᱥᱟ ᱥᱴᱮᱡᱽ ᱛᱟᱦᱮᱱ ᱠᱟᱱᱟ, ᱚᱱᱟ ᱠᱟᱸᱥᱟ ᱥᱴᱮᱡᱽ ᱛᱟᱭᱚᱢ ᱠᱟᱛᱮ ᱢᱤᱫᱴᱟᱝ ᱥᱴᱮᱡᱽ ᱦᱤᱡᱩᱜᱼᱟ, ᱡᱚᱠᱷᱚᱱ ᱫᱚ ᱡᱟᱦᱟᱸ ᱡᱚ ᱠᱟᱱᱟ, ᱡᱟᱦᱟᱸ ᱯᱨᱚᱰᱟᱠᱴ ᱠᱟᱱᱟ, ᱩᱱ ᱫᱚ ᱵᱮᱥ ᱠᱟᱹᱴᱤᱡ ᱞᱟᱹᱵᱤᱫᱚᱜ ᱠᱟᱱᱟ, ᱠᱟᱹᱴᱤᱡ ᱥᱟᱥᱟᱝ ᱜᱮ ᱧᱮᱞᱚᱜ ᱠᱟᱱᱟ, ᱵᱟᱴ ᱵᱤᱞᱤ ᱩᱛᱟᱹᱨ ᱫᱚ ᱟᱹᱣᱨᱤ ᱦᱩᱭᱩᱜᱼᱟ, ᱟᱨ ᱢᱤᱫ ᱫᱤᱱ ᱵᱟᱨᱥᱤᱧ ᱠᱷᱟᱱ ᱜᱮ ᱵᱤᱞᱤᱜᱼᱟ᱾ ᱛᱚ ᱚᱱᱟ ᱫᱚ ᱢᱮᱱᱟᱠᱚ ᱠᱟᱥᱨᱟᱫ ᱜᱮᱭᱟ, ᱱᱚᱣᱟ ᱩᱞ ᱫᱚ ᱠᱟᱥᱨᱟᱫ ᱜᱮᱭᱟ, ᱢᱟᱫᱟᱨᱜᱚᱢ ᱫᱚ ᱠᱟᱥᱨᱟᱫ ᱜᱮᱭᱟ᱾ ᱢᱟᱱᱮ ᱠᱟᱥᱨᱟᱫ is the word ᱡᱟᱦᱟᱸ ᱫᱚᱠᱚ ᱢᱮᱱᱫᱟ ᱱᱤᱭᱟᱨᱞᱤ ᱨᱟᱭᱤᱯ, ᱯᱩᱨᱟᱹᱯᱩᱨᱤ ᱨᱟᱭᱤᱯ ᱫᱚ ᱵᱟᱝ, ᱯᱩᱨᱟᱹᱯᱩᱨᱤ ᱵᱤᱞᱤ ᱫᱚ ᱵᱟᱝ ᱦᱩᱭ ᱠᱟᱱᱟ, ᱚᱱᱟ ᱞᱟᱦᱟ ᱨᱮᱱᱟᱜ ᱥᱴᱮᱡᱽ, ᱵᱮᱨᱮᱞ ᱠᱷᱚᱱ ᱯᱚᱨᱮ ᱨᱮᱱᱟᱜ ᱥᱴᱮᱡᱽ, ᱚᱱᱟ ᱫᱚ ᱦᱩᱭᱱᱟ ᱠᱟᱥᱨᱟ᱾ Next word, it's impossible. ᱚᱦᱚᱣᱟᱱ ᱜᱮᱭᱟ᱾ ᱚᱦᱚᱣᱟᱱ᱾ ᱤᱢᱯᱚᱥᱤᱵᱚᱞ is equal to ᱚᱦᱚᱣᱟᱱ᱾ ᱚᱦᱚᱧ ᱠᱚᱨᱟᱣ ᱠᱮᱭᱟ, ᱵᱟᱹᱧ ᱫᱟᱲᱮᱭᱟᱜᱼᱟ᱾ ᱵᱟᱹᱧ ᱤᱡ ᱮ ᱠᱚᱢᱚᱱ ᱴᱟᱨᱢ, ᱵᱟᱹᱧ ᱫᱟᱲᱮᱭᱟᱜᱼᱟ᱾ ᱚᱦᱚ ᱠᱤᱭᱟᱹᱧ, ᱠᱟᱹᱴᱤᱡ ᱚᱱᱟ ᱠᱷᱚᱱ ᱦᱟᱨᱰ ᱴᱟᱨᱢ, ᱵᱟᱹᱧ ᱫᱟᱲᱮᱭᱟᱜᱼᱟ, ᱚᱦᱚᱣᱟᱱ᱾ ᱱᱚᱣᱟ ᱠᱟᱹᱢᱤ ᱫᱚ ᱤᱢᱯᱚᱥᱤᱵᱚᱞ ᱜᱮᱭᱟ, ᱱᱚᱣᱟ ᱫᱚ ᱚᱦᱚᱣᱟᱱ ᱜᱮᱭᱟ᱾ ᱳᱠᱮ, ᱤᱢᱯᱚᱥᱤᱵᱚᱞ ᱤᱠᱩᱣᱟᱞᱥ ᱴᱩ ᱚᱦᱚᱣᱟᱱ᱾ ᱪᱚᱞᱚ, ᱚᱦᱚᱣᱟᱱ ᱡᱚᱠᱷᱚᱱ ᱚᱦᱚᱣᱟᱱ ᱜᱮᱭᱟ, ᱛᱟᱦᱞᱮ ᱥᱟᱢᱱᱮ ᱠᱷᱚᱱ ᱡᱟᱦᱟᱸᱭ ᱦᱚᱲᱮ ᱢᱮᱱᱟ, "ᱢᱟᱥᱮ ᱵᱟᱹᱵᱩ, ᱴᱨᱟᱭ ᱢᱮ, ᱢᱤᱫ ᱫᱷᱟᱣ ᱪᱮᱥᱴᱟᱭ ᱢᱮ", ᱛᱚ ᱚᱱᱟ ᱪᱮᱥᱴᱟ ᱥᱮ ᱴᱨᱟᱭ, ᱚᱱᱟ ᱨᱮᱱᱟᱜ ᱥᱟᱱᱛᱟᱞᱤ ᱴᱟᱨᱢ ᱫᱚ ᱦᱩᱭᱩᱜ ᱠᱟᱱᱟ ᱜᱮᱞᱟ᱾ ᱢᱟᱥᱮ ᱜᱮᱞᱟᱭ ᱢᱮ, ᱜᱮᱞᱟᱭ ᱢᱮᱥᱮ, ᱦᱩᱭᱩᱜ ᱠᱷᱟᱱ ᱦᱩᱭᱩᱜᱼᱟ, ᱵᱟᱝᱠᱷᱟᱱ ᱫᱚ ᱵᱟᱝ ᱦᱩᱭᱩᱜᱼᱟ᱾ ᱚᱦᱚᱣᱟᱱ ᱠᱟᱛᱷᱟ ᱫᱚ ᱟᱞᱚᱢ ᱵᱮᱵᱚᱦᱟᱨᱟ, ᱴᱷᱤᱠ ᱜᱮᱭᱟ? ᱚᱦᱚᱣᱟᱱ ᱫᱚ ᱟᱞᱚᱢ ᱵᱮᱵᱚᱦᱟᱨᱟ ᱥᱮ ᱤᱢᱯᱚᱥᱤᱵᱚᱞ ᱜᱮᱭᱟ, ᱱᱚᱣᱟ ᱫᱚ ᱟᱞᱚᱢ ᱢᱮᱱᱟ, ᱜᱮᱞᱟᱭ ᱢᱮ᱾ ᱛᱚ ᱴᱨᱟᱭ ᱤᱡ ᱜᱮᱞᱟ, ᱴᱨᱟᱭ, ᱮᱴᱮᱢᱯᱴ, ᱱᱚᱣᱟ ᱫᱚ ᱦᱩᱭᱱᱟ ᱜᱮᱞᱟ᱾ ᱮᱱᱰ ᱴᱩᱰᱮᱡ ᱞᱟᱥᱴ ᱣᱟᱨᱰ ᱦᱩᱭᱩᱜ ᱠᱟᱱᱟ, ᱟᱹᱰᱤ ᱦᱚᱲ ᱢᱮᱱᱟᱜ ᱠᱚᱣᱟ ᱡᱮ ᱡᱟᱦᱟᱸ ᱥᱤᱪᱩᱭᱮᱥᱚᱱ ᱢᱮᱱᱟᱜᱼᱟ, ᱟᱹᱰᱤ ᱵᱟᱲᱟᱵᱟᱲᱤ ᱠᱚ ᱢᱮᱱᱟ, "ᱛᱮᱦᱮᱧ ᱫᱚ 10ᱴᱤ ᱱᱚᱣᱟᱧ ᱡᱚᱢ ᱟᱠᱟᱫᱼᱟ, ᱵᱤᱨᱭᱟᱱᱤᱧ ᱡᱚᱢ ᱟᱠᱟᱫᱼᱟ, ᱟᱹᱰᱤ ᱟᱹᱰᱤ ᱵᱮᱥᱤ, ᱤᱧ ᱴᱷᱮᱱ ᱫᱚ ᱟᱹᱰᱤ ᱢᱟᱨᱟᱝ ᱜᱟᱹᱰᱤ ᱢᱮᱱᱟᱜᱼᱟ", ᱡᱟᱦᱟᱸ ᱜᱟᱹᱰᱤ ᱦᱩᱭ ᱫᱟᱲᱮᱭᱟᱜᱼᱟ, ᱵᱟᱴ ᱥᱟᱢᱱᱮ ᱠᱷᱚᱱᱮᱢ ᱵᱩᱡᱷᱟᱹᱣᱟ ᱩᱱᱤ ᱦᱚᱲ ᱫᱚ ᱮᱲᱮ ᱜᱮ ᱢᱮᱱᱫᱟᱭ ᱥᱮ ᱟᱹᱰᱤ ᱵᱮᱥᱤ ᱵᱮᱥᱤ ᱵᱟᱹᱲᱛᱤ ᱵᱟᱹᱲᱛᱤ ᱜᱮ ᱢᱮᱱᱫᱟᱭ᱾ That is the exaggeration. ᱮᱠᱡᱟᱜᱟᱨᱮᱥᱚᱱ ᱦᱩᱭᱩᱜ ᱠᱟᱱᱟ, it's not totally lie, but ᱵᱟᱲᱦᱟ ᱵᱟᱲᱦᱟ ᱠᱮ ᱵᱳᱞᱱᱟ, ᱚᱱᱟ ᱫᱚ ᱮᱠᱡᱟᱜᱟᱨᱮᱥᱚᱱ ᱠᱚ ᱢᱮᱱᱟ᱾ ᱛᱚ ᱮᱠᱡᱟᱜᱟᱨᱮᱴ ᱨᱮᱱᱟᱜ ᱥᱟᱱᱛᱟᱞᱤ ᱴᱟᱨᱢ ᱫᱚ ᱦᱩᱭᱩᱜ ᱠᱟᱱᱟ ᱛᱩᱨᱛᱟᱹ᱾ ᱢᱟᱥᱮ ᱛᱩᱨᱛᱟᱹᱭᱮᱫᱟᱭ᱾ ᱛᱩᱨᱛᱟᱹ ᱢᱤᱱᱥ ᱚᱱᱟ ᱫᱚ ᱦᱩᱭᱩᱜ ᱠᱟᱱᱟ ᱮᱲᱮ ᱫᱚ ᱵᱟᱝ, ᱵᱟᱲᱦᱟ ᱵᱟᱲᱦᱟ ᱠᱮ ᱵᱳᱞᱱᱟ, ᱟᱹᱰᱤ ᱵᱟᱹᱲᱛᱤ ᱵᱟᱹᱲᱛᱤ ᱞᱟᱹᱭ, that is ᱛᱩᱨᱛᱟᱹ᱾ ᱛᱚ ᱛᱮᱦᱮᱧᱟᱜ ᱱᱚᱣᱟ ᱠᱚᱜᱮ ᱛᱟᱦᱮᱸ ᱠᱟᱱᱟ ᱴᱟᱨᱢᱥ᱾